ᱴᱟᱠᱟ ᱛᱮᱫᱚ ᱟᱡ ᱮ ᱠᱤᱨᱤᱧ ᱟᱹᱠᱷᱨᱤᱧᱚᱜ ᱠᱟᱱᱟ᱾ ᱡᱩᱫᱤ ᱟᱭᱳᱭ ᱛᱟᱦᱮᱸ ᱠᱚᱜᱼᱟ, ᱛᱟᱦᱚᱞᱮ ᱛᱤᱱᱟᱹᱜ ᱴᱷᱮᱡ ᱠᱤᱨᱤᱧ ᱠᱚᱜᱼᱟ, ᱛᱤᱱᱟᱹᱜ ᱴᱷᱮᱡ ᱟᱹᱠᱷᱨᱤᱧ ᱠᱚᱜᱼᱟ, ᱱᱩᱭ ᱴᱷᱮᱡ ᱢᱤᱫ ᱧᱤᱫᱟᱹ, ᱦᱟᱹᱱᱤ ᱴᱷᱮᱡ ᱢᱤᱫ ᱧᱤᱫᱟᱹ, ᱫᱤᱱᱟᱹᱢᱮ ᱯᱮᱞᱟᱣ ᱦᱚᱪᱚ ᱠᱚᱣᱟ᱾ ᱜᱮᱨᱮᱱᱴᱤᱧ ᱞᱟᱹᱭᱮᱫ ᱠᱟᱱᱟ᱾ ᱯᱩᱭᱞᱩ ᱨᱮ ᱥᱟᱱᱟᱢ ᱠᱚ ᱡᱚᱦᱟᱨ᱾ ᱛᱚ ᱫᱮᱞᱟᱱ ᱠᱟᱱ ᱛᱟᱦᱮᱱ ᱠᱤᱪᱷᱩ ᱜᱟᱱ ᱥᱟᱱᱛᱟᱞᱤ YouTube community and other social media platform ᱨᱮᱱᱟᱜ ᱱᱤᱭᱩᱡᱽ ᱮᱱᱰ ᱟᱯᱰᱮᱴ ᱤᱫᱤ ᱠᱟᱛᱮ ᱵᱚᱱ ᱵᱟᱲᱟᱭ ᱞᱮᱜᱮ᱾ ᱛᱚ ᱛᱮᱦᱮᱧᱟᱜ ᱯᱩᱭᱞᱩ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱯᱨᱚᱫᱤᱯ ᱠᱩᱢᱟᱨ ᱢᱟᱱᱰᱤ ᱤᱫᱤ ᱠᱟᱛᱮ᱾ ᱱᱤᱛ ᱡᱟᱦᱟᱸ ᱞᱮᱠᱟ ᱧᱮᱞᱚᱜ ᱠᱟᱱᱟ, ᱡᱟᱦᱟᱸ ᱫᱚ ᱥᱟᱞᱠᱷᱟᱱ ᱢᱩᱨᱢᱩ ᱤᱫᱤ ᱠᱟᱛᱮ ᱤᱱᱰᱟᱭᱨᱮᱠᱴᱞᱤ ᱯᱨᱚᱫᱤᱯ ᱠᱩᱢᱟᱨ ᱢᱟᱱᱰᱤ ᱜᱚᱝᱠᱮ ᱠᱟᱛᱷᱟᱭ ᱫᱟᱭ᱾ ᱡᱟᱦᱟᱸ ᱞᱮᱠᱟ ᱫᱚ ᱥᱟᱞᱠᱷᱟᱱ ᱢᱩᱨᱢᱩᱭ ᱢᱮᱱᱫᱟᱭ ᱡᱮ ᱦᱟᱺᱰᱤ ᱫᱚ ᱵᱟᱝ ᱵᱚᱱ ᱵᱚᱸᱜᱟᱭᱟ, ᱦᱟᱺᱰᱤ ᱵᱚᱫᱚᱞ ᱛᱮ ᱫᱟᱜ ᱵᱚᱱ ᱵᱚᱸᱜᱟᱭᱟ᱾ ᱚᱱᱟ ᱥᱟᱶᱛᱮ ᱡᱟᱦᱟᱸ ᱞᱮᱠᱟ ᱥᱟᱱᱛᱟᱲ ᱟᱹᱨᱤᱪᱟᱹᱞᱤ ᱢᱮᱱᱟᱜᱼᱟ, ᱚᱱᱟᱴᱟᱜ ᱯᱩᱨᱟᱹᱴᱟᱜ ᱜᱮ ᱟᱡ ᱵᱚᱫᱚᱞ ᱨᱮᱱᱟᱜ ᱪᱮᱥᱴᱟᱭᱮᱫᱟ, ᱥᱮ ᱟᱠᱚ ᱢᱤᱫ ᱵᱚᱫᱚᱞ ᱟᱠᱟᱫᱟ ᱠᱚ᱾ ᱚᱱᱟ ᱥᱟᱶᱛᱮ ᱟᱠᱚ ᱥᱮᱸᱜᱮᱞ ᱢᱟᱹᱡᱷᱤ ᱦᱚᱸᱠᱚ ᱛᱮᱭᱟᱨ ᱟᱠᱟᱫ ᱠᱚᱣᱟ᱾ ᱚᱱᱟ ᱥᱟᱶᱛᱮ ᱡᱟᱦᱟᱸ ᱫᱚ ᱦᱟᱸᱜ ᱧᱮᱞᱚᱜ ᱠᱟᱱᱟ, ᱥᱟᱞᱠᱷᱟᱱ ᱢᱩᱨᱢᱩ ᱠᱚ ᱵᱚᱸᱜᱟ ᱦᱟᱭ ᱠᱟᱱᱟ ᱠᱚ, ᱵᱚᱸᱜᱟ ᱢᱮᱱᱛᱮ ᱠᱚ ᱵᱚᱸᱜᱟ ᱦᱟᱭ ᱠᱟᱱᱟ, ᱱᱚᱝᱠᱟᱱᱟᱜ ᱪᱤᱛᱟᱹᱨ ᱠᱚᱦᱚᱸ ᱧᱮᱞ ᱟᱠᱟᱱᱟ᱾ ᱢᱮᱱᱠᱷᱟᱱ ᱱᱚᱣᱟ ᱠᱚ ᱤᱫᱤ ᱠᱟᱛᱮ ᱜᱮ ᱤᱱᱰᱟᱭᱨᱮᱠᱴᱞᱤ ᱡᱟᱦᱟᱸ ᱫᱚ ᱯᱨᱚᱫᱤᱯ ᱠᱩᱢᱟᱨ ᱢᱟᱱᱰᱤ ᱜᱚᱝᱠᱮ ᱢᱤᱫ ᱵᱷᱤᱰᱤᱭᱳᱭ ᱛᱮᱭᱟᱨ ᱠᱟᱫᱟ, ᱡᱟᱦᱟᱸ ᱨᱮᱫᱚᱭ ᱢᱮᱱ ᱮᱫᱟᱭ ᱡᱮ ᱡᱟᱦᱟᱸ ᱞᱮᱠᱟ ᱠᱚ ᱢᱮᱱ ᱮᱫᱟ ᱦᱟᱺᱰᱤ ᱵᱚᱸᱜᱟ ᱵᱟᱝᱟ, ᱦᱟᱺᱰᱤ ᱵᱚᱫᱚᱞ ᱛᱮ ᱫᱟᱜ ᱵᱚᱱ ᱵᱚᱸᱜᱟᱭᱟ, ᱱᱚᱣᱟ ᱠᱚᱫᱚ ᱮᱠᱵᱟᱨ ᱜᱮ ᱵᱟᱝ ᱡᱚᱛᱷᱟᱛᱚᱜ ᱠᱟᱱᱟ, ᱦᱟᱺᱰᱤ ᱵᱚᱸᱜᱟ ᱜᱮ ᱡᱚᱛᱷᱟᱛᱚᱜ ᱠᱟᱱᱟ, ᱱᱚᱝᱠᱟᱱᱟᱜ ᱟᱡᱟᱜ ᱠᱟᱛᱷᱟᱭ ᱫᱚᱦᱚ ᱠᱮᱫᱟ ᱥᱮ ᱟᱡᱟᱜ ᱚᱯᱤᱱᱤᱭᱚᱱ ᱮ ᱫᱚᱦᱚ ᱠᱮᱫᱟ᱾ ᱢᱮᱱᱠᱷᱟᱱ ᱱᱤᱛ ᱧᱮᱞᱚᱜ ᱠᱟᱱᱟ, ᱱᱚᱣᱟ ᱠᱚ ᱤᱫᱤ ᱠᱟᱛᱮ ᱜᱮ ᱥᱟᱞᱠᱷᱟᱱ ᱢᱩᱨᱢᱩ ᱜᱚᱝᱠᱮ ᱨᱮᱱ ᱡᱟᱦᱟᱸ ᱛᱤᱱᱟᱹᱜ ᱦᱟᱸᱜ ᱢᱤᱫ ᱵᱟᱨ ᱠᱟᱹᱢᱤᱭᱟᱹ ᱠᱚ ᱢᱮᱱᱟᱜ ᱠᱚᱣᱟ, ᱩᱱᱠᱩ ᱱᱚᱣᱟ ᱠᱚ ᱤᱫᱤ ᱠᱟᱛᱮ ᱠᱚ ᱯᱨᱚᱴᱮᱥᱴ ᱮᱫᱟ᱾ ᱛᱚ ᱫᱮᱞᱟ ᱮᱱᱠᱷᱟᱱ ᱯᱩᱭᱞᱩ ᱯᱨᱚᱫᱤᱯ ᱠᱩᱢᱟᱨ ᱢᱟᱱᱰᱤ ᱜᱚᱝᱠᱮ ᱪᱮᱫ ᱮ ᱢᱮᱱᱫᱟ, ᱚᱱᱟ ᱵᱷᱤᱰᱤᱭᱳ ᱨᱮᱱᱟᱜ ᱜᱮ ᱢᱤᱫᱴᱮᱱ ᱦᱩᱰᱤᱧ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ ᱡᱟᱦᱟᱸᱭ ᱴᱷᱮᱡ ᱥᱚᱴᱷᱤᱠ ᱵᱤᱪᱟᱹᱨ ᱢᱮᱱᱟᱜᱼᱟ, ᱩᱱᱤᱭᱟᱜ ᱛᱤ ᱛᱮᱜᱮ ᱥᱟᱶᱛᱟ ᱫᱚ ᱦᱟᱨᱟ ᱨᱟᱠᱟᱵᱟ ᱥᱮ ᱦᱟᱨᱟ ᱵᱩᱨᱩᱜᱼᱟ᱾ ᱱᱚᱣᱟ ᱞᱮ ᱫᱷᱟᱹᱨᱛᱤ ᱯᱩᱨᱤ ᱨᱮ ᱯᱨᱚᱛᱮᱠᱴᱤ ᱡᱤᱱᱤᱥ ᱜᱮ ᱢᱤᱢᱤᱫ ᱡᱩᱜᱽ ᱨᱮ ᱢᱤᱢᱤᱫᱴᱟᱝ ᱡᱤᱱᱤᱥ ᱟᱵᱤᱥᱠᱟᱨ ᱟᱠᱟᱱᱟ᱾ ᱚᱱᱠᱟ ᱞᱮᱠᱟᱜᱮ ᱥᱮᱫᱟᱭ ᱡᱩᱜᱽ ᱨᱮ ᱦᱟᱺᱰᱤ ᱟᱵᱤᱥᱠᱟᱨ ᱟᱠᱟᱱᱟ, ᱱᱟᱦᱟᱜ ᱡᱩᱜᱽ ᱨᱮ ᱢᱳᱵᱟᱭᱤᱞ ᱟᱵᱤᱥᱠᱟᱨ ᱟᱠᱟᱱᱟ᱾ ᱵᱟᱨᱭᱟ ᱡᱤᱱᱤᱥ ᱨᱮᱱᱟᱜ ᱜᱮ ᱡᱮᱞᱮᱠᱟ ᱥᱩᱵᱤᱫᱷᱟ ᱢᱮᱱᱟᱜᱼᱟ, ᱚᱥᱩᱵᱤᱫᱷᱟ ᱦᱚᱸ ᱢᱮᱱᱟᱜᱼᱟ᱾ ᱦᱟᱺᱰᱤ ᱨᱮᱭᱟᱜ ᱵᱮᱵᱚᱦᱟᱨ ᱵᱟᱝᱵᱚᱱ ᱜᱟᱱᱮᱫ ᱛᱮ ᱥᱟᱶᱛᱟ ᱵᱟᱹᱲᱤᱡᱚᱜ ᱠᱟᱱᱟ, ᱟᱨ ᱢᱳᱵᱟᱭᱤᱞ ᱵᱮᱵᱚᱦᱟᱨ ᱦᱚᱸ ᱴᱷᱤᱠ ᱥᱟᱺᱦᱤᱡ ᱵᱟᱵᱚᱱ ᱜᱟᱱᱮᱫ ᱛᱮ ᱟᱵᱚᱨᱮᱱ ᱠᱟᱹᱴᱤᱡ ᱠᱟᱹᱴᱤᱡ ᱢᱟᱹᱭ ᱵᱟᱹᱵᱩ ᱛᱟᱠᱚ ᱠᱚ ᱵᱟᱹᱲᱤᱡᱚᱜ ᱠᱟᱱᱟ᱾ ᱱᱚᱣᱟ ᱞᱟᱹᱜᱤᱫ ᱛᱮ ᱠᱤᱪᱷᱩ ᱵᱷᱟᱝᱠᱟᱲᱟ ᱥᱚᱝᱜᱚᱴᱷᱚᱱ ᱪᱮᱫ ᱠᱚ ᱢᱮᱢᱮᱱ ᱠᱟᱱᱟ, ᱵᱟᱝᱢᱟ ᱟᱛᱳ ᱨᱮᱱ ᱢᱟᱹᱡᱷᱤ ᱜᱮ ᱦᱩᱭᱩᱜ ᱠᱟᱱᱟᱭ ᱱᱚᱣᱟ ᱨᱮᱱ ᱫᱟᱹᱭᱤ, ᱩᱱᱤ ᱢᱟᱹᱡᱷᱤ ᱛᱮᱜᱮ ᱥᱟᱱᱟᱢᱟᱜ ᱵᱟᱹᱲᱤᱡᱚᱜ ᱠᱟᱱᱟ, ᱥᱟᱶᱛᱟ ᱵᱟᱝ ᱩᱛᱱᱟᱹᱣ ᱨᱟᱠᱟᱵᱚᱜ ᱠᱟᱱᱟ᱾ ᱟᱨ ᱩᱱᱠᱩ ᱵᱷᱟᱝᱠᱟᱲᱟ ᱥᱚᱝᱜᱚᱴᱷᱚᱱ ᱥᱟᱶᱛᱟ ᱱᱟᱯᱟᱭ ᱫᱚᱦᱚ ᱞᱟᱹᱜᱤᱫ ᱛᱮ ᱢᱮᱢᱮᱱ ᱠᱟᱱᱟ ᱠᱚ, ᱦᱟᱺᱰᱤ ᱵᱚᱫᱚᱞ ᱛᱮ ᱫᱟᱜ ᱵᱚᱱ ᱪᱚᱰᱚᱨᱟ᱾ ᱠᱳᱱᱳ ᱫᱤᱱ ᱦᱚᱸ ᱥᱚᱢᱵᱷᱚᱵ ᱵᱟᱝ ᱠᱟᱱᱟ᱾ ᱟᱯᱮ ᱴᱷᱮᱡ ᱥᱚᱴᱷᱤᱠ ᱵᱤᱪᱟᱹᱨ ᱵᱟᱹᱱᱩᱜᱼᱟ᱾ ᱡᱟᱦᱟᱸᱭ ᱴᱷᱮᱡ ᱥᱚᱴᱷᱤᱠ ᱵᱤᱪᱟᱹᱨ ᱢᱮᱱᱟᱜᱼᱟ, ᱩᱱᱤᱭᱟᱜ ᱛᱤ ᱛᱮᱜᱮ ᱥᱟᱶᱛᱟ ᱫᱚ ᱦᱟᱨᱟ ᱨᱟᱠᱟᱵᱼᱟ ᱥᱮ ᱦᱟᱨᱟ ᱵᱩᱨᱩᱜᱼᱟ᱾ ᱚᱠᱛᱚ ᱛᱟᱦᱮᱱ ᱛᱮ ᱵᱩᱡᱽ ᱠᱷᱟᱱ ᱵᱩᱡᱽ ᱯᱮ᱾ ᱛᱚ ᱱᱚᱣᱟ ᱠᱚ ᱤᱫᱤ ᱠᱟᱛᱮ ᱜᱮ ᱱᱤᱛ ᱧᱮᱞᱚᱜ ᱠᱟᱱᱟ, ᱡᱟᱦᱟᱸ ᱫᱚ ᱯᱨᱚᱫᱤᱯ ᱠᱩᱢᱟᱨ ᱜᱚᱝᱠᱮᱭᱟᱜ ᱮᱜᱮᱱᱥᱴ ᱛᱮ ᱢᱤᱫ ᱵᱟᱨ ᱜᱚᱝᱠᱮ ᱠᱚ ᱵᱷᱤᱰᱤᱭᱳ ᱠᱚ ᱛᱮᱭᱟᱨ ᱮᱫᱟ, ᱡᱟᱦᱟᱸ ᱫᱚ ᱥᱟᱞᱠᱷᱟᱱ ᱢᱩᱨᱢᱩ ᱨᱤᱱ ᱢᱤᱫ ᱵᱟᱨ ᱠᱟᱹᱢᱤᱭᱟᱹ ᱠᱚ ᱠᱟᱱᱟ ᱠᱚ, ᱡᱟᱦᱟᱸ ᱫᱚ ᱱᱤᱛ ᱟᱵᱚ ᱥᱠᱨᱤᱱ ᱨᱮᱵᱚᱱ ᱧᱮᱞ ᱫᱟᱲᱮᱭᱟᱜᱼᱟ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ, ᱡᱟᱦᱟᱸ ᱫᱚ ᱨᱟᱡᱽᱱᱤ ᱢᱩᱨᱢᱩ ᱚᱱᱟ ᱥᱟᱶᱛᱮ ᱢᱩᱨᱢᱩ ᱠᱚᱲᱟ ᱤᱫᱤ ᱠᱟᱛᱮ᱾ ᱡᱟᱦᱟᱸ ᱞᱮᱠᱟ ᱫᱚ ᱱᱚᱣᱟ ᱞᱟᱦᱟ ᱨᱮᱜᱮᱧ ᱢᱮᱱ ᱟᱠᱟᱫ ᱵᱚᱱᱟ, ᱨᱟᱡᱽᱱᱤ ᱢᱩᱨᱢᱩᱣᱟᱜ ᱢᱤᱫ ᱤᱱᱴᱟᱨᱵᱷᱤᱭᱩ ᱦᱮᱡ ᱟᱠᱟᱱ ᱛᱟᱭᱟ, ᱡᱟᱦᱟᱸ ᱫᱚ ᱥᱟᱱᱛᱟᱞᱤ ᱭᱩᱴᱤᱭᱩᱵᱟᱨᱥ ᱭᱩᱴᱤᱭᱩᱵ ᱪᱮᱱᱮᱞ ᱨᱮ᱾ ᱢᱮᱱᱠᱷᱟᱱ ᱚᱱᱟ ᱠᱚᱣᱟᱜ ᱮᱜᱮᱱᱥᱴ ᱛᱮᱜᱮ ᱱᱤᱛ ᱧᱮᱞᱚᱜ ᱠᱟᱱᱟ, ᱡᱟᱦᱟᱸ ᱫᱚ ᱢᱩᱨᱢᱩ ᱠᱚᱲᱟ ᱢᱤᱫ ᱨᱤᱯᱞᱟᱭ ᱵᱷᱤᱰᱤᱭᱳ ᱟᱹᱜᱩ ᱠᱮᱫᱟᱭ, ᱥᱮ ᱡᱟᱦᱟᱸ ᱞᱮᱠᱟ ᱢᱤᱫ ᱨᱳᱥᱴ ᱵᱷᱤᱰᱤᱭᱳ ᱟᱹᱜᱩ ᱠᱮᱫᱟᱭ, ᱡᱟᱦᱟᱸ ᱫᱚ ᱵᱮᱰ ᱞᱮᱝᱜᱩᱭᱮᱡᱽ ᱦᱚᱸ ᱤᱭᱩᱡᱽ ᱟᱠᱟᱫᱟᱭ᱾ ᱛᱚ ᱚᱱᱟ ᱯᱩᱨᱟᱹ ᱵᱷᱤᱰᱤᱭᱳ ᱢᱟ ᱵᱟᱝ ᱤᱧ ᱫᱮᱠᱷᱟᱣ ᱫᱟᱲᱮᱭᱟᱵᱚᱱᱟ, ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫᱴᱟᱝ ᱦᱩᱰᱤᱧ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ ᱵᱚᱞᱮ ᱱᱩᱭ ᱠᱩᱲᱤ ᱜᱤᱫᱽᱨᱟᱹ ᱫᱚᱵᱚᱱ ᱵᱟᱞᱟᱛᱠᱟᱨᱮᱭᱟ, ᱱᱩᱭ ᱠᱩᱲᱤ ᱫᱚ ᱴᱷᱮᱸᱜᱟ ᱵᱚᱱ ᱵᱷᱚᱨᱟᱣᱟᱭᱟ, ᱱᱩᱭ ᱠᱩᱲᱤ ᱫᱚᱵᱚᱱ ᱪᱟᱜᱟᱲᱮᱭᱟ᱾ ᱠᱮᱫᱟ ᱨᱟᱡᱽᱱᱤ ᱢᱩᱨᱢᱩ ᱥᱮ ᱨᱟᱡᱽᱱᱤ ᱢᱮᱰᱟᱢ, ᱥᱮ ᱟᱢᱟᱜ ᱵᱮᱯᱟᱨ ᱱᱤᱭᱮ ᱫᱚ ᱡᱷᱚᱛᱚ ᱦᱚᱲ ᱜᱮᱠᱚ ᱵᱟᱰᱟᱭᱟ, ᱪᱮᱫᱟᱜ ᱥᱮ ᱟᱢ ᱫᱚ ᱪᱮᱫ ᱞᱮᱠᱟᱱᱤᱡ ᱢᱟᱞ ᱠᱟᱱᱟᱢ ᱟᱨ ᱪᱮᱫ ᱞᱮᱠᱟᱱᱤᱡ ᱢᱟᱹᱭᱡᱩ ᱠᱟᱱᱟᱢ, ᱚᱠᱚᱭ ᱦᱚᱸ ᱵᱟᱰᱟᱭ ᱛᱮᱫᱚ ᱵᱟᱹᱠᱤ ᱵᱟᱹᱱᱩᱜ ᱠᱚᱣᱟ᱾ ᱟᱢ ᱦᱚᱸ ᱩᱭᱦᱟᱹᱨ ᱫᱤᱥᱟᱹ ᱠᱟᱛᱮ ᱫᱚᱦᱚ ᱠᱟᱜ ᱢᱮ ᱡᱮ ᱨᱟᱡᱽᱱᱤ ᱢᱩᱨᱢᱩ ᱟᱢ ᱞᱟᱝ ᱢᱮᱛᱟᱢ ᱠᱟᱱᱟ, ᱟᱢ ᱦᱚᱸ ᱫᱤᱠᱩ ᱠᱚᱲᱟ ᱥᱟᱛᱮ ᱮᱢ ᱡᱟᱶᱟᱭ ᱞᱮᱱᱟ ᱥᱮᱢ ᱡᱟᱶᱟᱭᱚᱜ ᱠᱟᱱ ᱜᱮᱭᱟ ᱱᱮᱛᱟᱨ ᱦᱚᱸ, ᱚᱱᱟ ᱫᱚ ᱟᱞᱮ ᱫᱚ ᱵᱟᱞᱮ ᱵᱟᱰᱟᱭᱟ᱾ ᱚᱵᱚᱥᱥᱳᱭ ᱢᱚᱱᱮ ᱦᱩᱭᱩᱜ ᱠᱟᱱᱟ ᱡᱟᱶᱟᱭ ᱩᱪᱟᱹᱲᱚᱜ ᱠᱟᱱᱟᱢ ᱫᱤᱠᱩ ᱴᱷᱮᱱ, ᱚᱱᱟ ᱠᱷᱟᱹᱛᱤᱨ ᱛᱮᱜᱮ ᱫᱤᱠᱩ ᱠᱚᱲᱟᱢ ᱥᱟᱯᱳᱨᱴᱮᱫ ᱠᱚᱣᱟ, ᱦᱚᱲ ᱠᱚᱲᱟ ᱫᱚᱢ ᱟᱹᱲᱤᱥ ᱟᱠᱚ ᱠᱟᱱᱟ, ᱦᱚᱲ ᱠᱚᱲᱟ ᱫᱚᱯᱮ ᱮᱜᱮᱨᱮᱫ ᱠᱚᱣᱟ, ᱦᱚᱲ ᱠᱚᱲᱟ ᱫᱚ ᱵᱟᱹᱲᱤᱡ ᱯᱮ ᱢᱮᱛᱟᱭᱮᱫ ᱠᱚᱣᱟ᱾ ᱪᱮᱫᱟᱜ ᱥᱮ ᱢᱤᱫᱴᱟᱝ ᱦᱚᱲ ᱠᱚᱲᱟ ᱵᱟᱹᱲᱤᱡ ᱠᱷᱟᱹᱛᱤᱨ ᱛᱮ ᱡᱷᱚᱛᱚ ᱦᱚᱲ ᱠᱚᱲᱟ ᱟᱯᱮ ᱵᱟᱹᱲᱤᱡ ᱯᱮ ᱢᱮᱛᱟᱭᱮᱫ ᱠᱚᱣᱟ᱾ ᱛᱚ ᱚᱱᱟ ᱠᱷᱟᱹᱛᱤᱨ ᱛᱮ ᱟᱢ ᱜᱮ ᱱᱚᱣᱟ ᱠᱟᱛᱷᱟ ᱞᱮ ᱢᱮᱛᱟᱢ ᱠᱟᱱᱟ᱾ ᱟᱢ ᱪᱮᱫ ᱮᱢ ᱞᱟᱹᱭ ᱠᱮᱫᱟ ᱡᱮ ᱦᱚᱲ ᱠᱩᱲᱤ ᱡᱟᱶᱟᱭ ᱠᱚ ᱥᱮᱨᱟᱭᱮᱫᱟ ᱦᱚᱲ ᱠᱚᱲᱟ ᱞᱟᱹᱜᱤᱫ ᱜᱮ, ᱱᱚᱣᱟ ᱫᱚ ᱪᱤᱠᱟᱹ ᱫᱚ? ᱦᱚᱲ ᱠᱚᱲᱟ ᱠᱤ ᱦᱚᱲ ᱠᱩᱲᱤ ᱠᱚ ᱢᱮᱛᱟᱭᱮᱫ ᱠᱚᱣᱟ ᱡᱮ ᱫᱩ ᱢᱩᱥᱞᱟᱹ ᱴᱷᱮᱡ ᱢᱟᱨ ᱦᱚᱪᱚᱜ ᱯᱮ? ᱠᱩᱲᱤ ᱞᱮ ᱢᱮᱛᱟᱭᱮᱫ ᱠᱚᱣᱟ᱾ ᱚᱠᱚᱭᱴᱟᱜ ᱦᱚᱲ ᱠᱚᱲᱟ ᱦᱚᱲ ᱠᱩᱲᱤ ᱠᱚ ᱢᱮᱛᱟ ᱠᱟᱜ ᱠᱚᱣᱟ? ᱟᱢ ᱠᱤᱢ ᱯᱨᱩᱯᱷ ᱩᱫᱩᱜ ᱫᱟᱲᱮᱭᱟᱜᱼᱟ? ᱟᱢ ᱞᱟᱝ ᱢᱮᱛᱟᱜ ᱢᱮ ᱨᱟᱡᱽᱱᱤ ᱢᱩᱨᱢᱩ ᱡᱮ ᱟᱢ ᱡᱮ ᱢᱟᱹᱡᱷᱤ ᱵᱩᱰᱷᱤ ᱜᱮᱭᱟᱢ, ᱥᱩᱫᱷᱩ ᱦᱚᱲ ᱠᱚᱲᱟ ᱵᱟᱨᱮ ᱛᱮᱜᱮ᱾ ᱱᱚᱣᱟ ᱠᱚ ᱤᱫᱤ ᱠᱟᱛᱮ ᱨᱟᱡᱽᱱᱤ ᱢᱩᱨᱢᱩ ᱡᱟᱦᱟᱸ ᱞᱮᱠᱟᱱᱟᱜ ᱨᱤᱯᱞᱟᱭ ᱥᱮ ᱡᱟᱦᱟᱸ ᱞᱮᱠᱟᱱᱟᱜ ᱠᱟᱛᱷᱟ ᱵᱟᱝ ᱮ ᱫᱚᱦᱚ ᱠᱟᱫᱟ, ᱡᱩᱫᱤ ᱠᱟᱛᱷᱟᱭ ᱫᱚᱦᱚᱭ ᱠᱷᱟᱱ ᱤᱧ ᱚᱵᱚᱥᱥᱳᱭ ᱤᱧ ᱵᱟᱲᱟᱭ ᱦᱚᱪᱚ ᱵᱚᱱᱟ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱵᱮᱵᱤ ᱢᱟᱨᱟᱱᱰᱤ ᱤᱫᱤ ᱠᱟᱛᱮ᱾ ᱱᱤᱛ ᱡᱟᱦᱟᱸ ᱞᱮᱠᱟ ᱫᱚᱵᱚᱱ ᱵᱟᱲᱟᱭ ᱜᱮᱭᱟ ᱡᱮ ᱵᱮᱵᱤ ᱢᱟᱨᱟᱱᱰᱤ ᱚᱱᱟ ᱥᱟᱶᱛᱮ ᱮᱥᱴᱤ ᱦᱤᱞᱟᱜ ᱛᱟᱞᱟᱨᱮ ᱟᱹᱰᱤ ᱢᱟᱨᱟᱝ ᱠᱚᱱᱴᱨᱳᱵᱷᱟᱨᱥᱤ ᱠᱨᱤᱭᱮᱴ ᱞᱮᱱ ᱛᱟᱦᱮᱸᱱᱟ᱾ ᱡᱟᱦᱟᱸ ᱞᱮᱠᱟ ᱜᱮ ᱵᱮᱵᱤ ᱢᱟᱨᱟᱱᱰᱤ ᱟᱡᱟᱜ ᱵᱷᱤᱰᱤᱭᱳ ᱛᱟᱭ ᱰᱤᱞᱤᱴ ᱟᱠᱟᱫᱟᱭ, ᱩᱱ ᱚᱠᱛᱚ ᱠᱷᱚᱱᱟᱜ ᱱᱚᱣᱟ ᱠᱚᱱᱴᱨᱳᱵᱷᱟᱨᱥᱤ ᱫᱚ ᱢᱩᱪᱟᱹᱫ ᱞᱮᱠᱟ ᱜᱮ ᱢᱩᱪᱟᱹᱫ ᱟᱠᱟᱱᱟ᱾ ᱢᱮᱱᱠᱷᱟᱱ ᱡᱟᱦᱟᱸ ᱞᱮᱠᱟ ᱫᱚ ᱵᱮᱵᱤ ᱢᱟᱨᱟᱱᱰᱤ ᱨᱮᱱ ᱡᱟᱦᱟᱸ ᱛᱤᱱᱟᱹᱜ ᱞᱟᱦᱟ ᱥᱟᱵᱥᱠᱨᱟᱭᱵᱟᱨ ᱠᱚ ᱛᱟᱦᱮᱸ ᱠᱟᱱᱟ, ᱡᱟᱦᱟᱸ ᱫᱚ ᱱᱤᱛ ᱟᱵᱚ ᱥᱠᱨᱤᱱ ᱨᱮᱵᱚᱱ ᱧᱮᱞ ᱫᱟᱲᱮᱭᱟᱜᱼᱟ᱾ ᱢᱮᱱᱠᱷᱟᱱ ᱥᱟᱵᱥᱠᱨᱟᱭᱵᱟᱨ ᱞᱮᱵᱮᱞ ᱱᱤᱛ ᱫᱚᱢᱮ ᱡᱟᱹᱥᱛᱤ ᱜᱮ ᱵᱟᱹᱲᱛᱤ ᱟᱠᱟᱱᱟ, ᱡᱟᱦᱟᱸ ᱫᱚ ᱠᱚᱱᱴᱨᱳᱵᱷᱟᱨᱥᱤ ᱤᱫᱤ ᱠᱟᱛᱮ, ᱱᱚᱣᱟ ᱠᱚ ᱤᱫᱤ ᱠᱟᱛᱮ ᱟᱭᱢᱟ ᱦᱚᱲ ᱜᱮ ᱠᱟᱛᱷᱟ ᱠᱚ ᱫᱚᱦᱚᱭᱮᱫᱟ ᱠᱚ᱾ ᱢᱮᱱᱠᱷᱟᱱ ᱱᱤᱛ ᱧᱮᱞᱚᱜ ᱠᱟᱱᱟ ᱡᱟᱦᱟᱸ ᱞᱮᱠᱟ ᱫᱚ ᱥᱟᱱᱛᱟᱞᱤ ᱵᱨᱳ ᱢᱤᱫ ᱵᱷᱤᱰᱤᱭᱳᱭ ᱛᱮᱭᱟᱨ ᱞᱮᱫ ᱛᱟᱦᱮᱱᱟ, ᱡᱟᱦᱟᱸ ᱫᱚ ᱵᱮᱵᱤ ᱢᱟᱨᱟᱱᱰᱤ ᱤᱫᱤ ᱠᱟᱛᱮ, ᱡᱟᱦᱟᱸ ᱫᱚ ᱨᱳᱥᱴᱤᱝ ᱵᱷᱤᱰᱤᱭᱳᱭ ᱛᱮᱭᱟᱨ ᱞᱮᱫ ᱛᱟᱦᱮᱱᱟ᱾ ᱢᱮᱱᱠᱷᱟᱱ ᱚᱱᱟ ᱵᱷᱤᱰᱤᱭᱳ ᱟᱡᱟᱜ ᱤᱭᱩᱴᱤᱭᱩᱵ ᱪᱮᱱᱮᱞ ᱠᱷᱚᱱᱟᱜ ᱯᱨᱟᱭᱵᱷᱮᱴ ᱠᱮᱫᱟᱭ᱾ ᱛᱚ ᱪᱮᱫᱟᱜ ᱯᱨᱟᱭᱵᱷᱮᱴ ᱠᱮᱫᱟᱭ, ᱚᱱᱟ ᱦᱚᱸ ᱢᱮᱱ ᱟᱠᱟᱫᱟᱭ, ᱡᱟᱦᱟᱸ ᱫᱚ ᱱᱤᱛ ᱟᱵᱚ ᱥᱠᱨᱤᱱ ᱨᱮᱵᱚᱱ ᱧᱮᱞ ᱫᱟᱲᱮᱭᱟᱜᱼᱟ᱾ ᱡᱟᱦᱟᱸ ᱨᱮᱫᱚ ᱵᱮᱥᱤᱠᱟᱞᱤ ᱱᱚᱣᱟᱭ ᱢᱮᱱ ᱮᱫᱟᱭ ᱡᱮ ᱟᱡ ᱵᱮᱰ ᱞᱮᱝᱜᱩᱭᱮᱡᱽ ᱠᱚ ᱤᱭᱩᱡᱽ ᱟᱠᱟᱫᱟᱭ, ᱡᱟᱦᱟᱸ ᱞᱮᱠᱟ ᱫᱚ ᱟᱡᱟᱜ ᱱᱚᱨᱢᱟᱞ ᱵᱷᱤᱰᱤᱭᱳ ᱠᱚ ᱦᱤᱡᱩᱜ ᱛᱟᱭᱟ ᱥᱮ ᱠᱚᱢᱮᱰᱤ ᱨᱳᱥᱴ ᱠᱚ ᱦᱤᱡᱩᱜ ᱛᱟᱭᱟ, ᱚᱱᱟᱨᱮ ᱩᱱᱟᱹᱜ ᱵᱮᱰ ᱞᱮᱝᱜᱩᱭᱮᱡᱽ ᱵᱟᱭ ᱤᱭᱩᱡᱽ ᱜᱮᱭᱟ᱾ ᱛᱚ ᱵᱮᱰ ᱞᱮᱝᱜᱩᱭᱮᱡᱽ ᱤᱭᱩᱡᱽ ᱠᱷᱟᱹᱛᱤᱨ ᱟᱡ ᱵᱮᱥ ᱵᱟᱝ ᱮ ᱵᱩᱡᱷᱟᱹᱣ ᱮᱫᱟᱭ, ᱚᱱᱟ ᱠᱷᱟᱹᱛᱤᱨ ᱟᱡ ᱚᱱᱟ ᱵᱷᱤᱰᱤᱭᱳᱭ ᱯᱨᱟᱭᱵᱷᱮᱴ ᱟᱠᱟᱫᱟᱭ, ᱡᱟᱦᱟᱸ ᱫᱚ ᱱᱤᱛ ᱟᱵᱚ ᱥᱠᱨᱤᱱ ᱨᱮᱵᱚᱱ ᱧᱮᱞ ᱫᱟᱲᱮᱭᱟᱜᱼᱟ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ RKR ᱚᱱᱟ ᱥᱟᱶᱛᱮ ST ᱦᱮᱨᱮᱞ ᱤᱫᱤ ᱠᱟᱛᱮ᱾ ᱱᱤᱛ ᱧᱮᱞᱚᱜ ᱠᱟᱱᱟ RKR ᱚᱱᱟ ᱥᱟᱶᱛᱮ ST ᱦᱮᱨᱮᱞᱟᱜ ᱛᱟᱞᱟᱨᱮ ᱢᱤᱫ ᱢᱟᱨᱟᱝ ᱠᱚᱱᱴᱨᱳᱵᱷᱟᱨᱥᱤ ᱠᱨᱤᱭᱮᱴ ᱟᱠᱟᱱᱟ, ᱡᱟᱦᱟᱸ ᱞᱮᱠᱟ ᱫᱚ ST ᱦᱮᱨᱮᱞ ᱵᱮᱵᱤ ᱢᱟᱨᱟᱱᱰᱤ ᱤᱫᱤ ᱠᱟᱛᱮ ᱨᱳᱥᱴ ᱵᱷᱤᱰᱤᱭᱳᱭ ᱟᱹᱜᱩ ᱞᱮᱫᱟᱭ ᱟᱨ ᱚᱱᱟ ᱨᱮᱜᱮ RKR ᱟᱡᱟᱜ ᱳᱯᱤᱱᱤᱭᱚᱱ ᱮ ᱮᱢ ᱞᱮᱫᱟ, ᱚᱱᱟ ᱨᱮᱫᱚ ᱵᱮᱵᱤ ᱢᱟᱨᱟᱱᱰᱤ ᱥᱟᱯᱳᱨᱴ ᱮ ᱠᱟᱱ ᱛᱟᱦᱮᱱᱟ᱾ ᱢᱮᱱᱠᱷᱟᱱ ᱚᱱᱟ ᱠᱚ ᱤᱫᱤ ᱠᱟᱛᱮ ᱜᱮ ST ᱦᱮᱨᱮᱞ ᱢᱤᱫᱴᱟᱝ ᱨᱳᱥᱴ ᱵᱷᱤᱰᱤᱭᱳᱭ ᱛᱮᱭᱟᱨ ᱞᱮᱫ ᱛᱟᱦᱮᱱᱟ, ᱰᱮᱰᱤᱠᱮᱴᱮᱰ ᱫᱚ ᱵᱟᱝ ᱛᱟᱦᱮᱸ ᱠᱟᱱᱟ, ᱡᱟᱦᱟᱸ ᱫᱚ ᱵᱮᱵᱤ ᱢᱟᱨᱟᱱᱰᱤ ᱤᱫᱤ ᱠᱟᱛᱮ ᱯᱟᱨᱴ 2 ᱛᱮᱭᱟᱨ ᱠᱟᱫᱟᱭ, ᱚᱱᱟ ᱨᱮᱜᱮ ᱡᱟᱦᱟᱸ ᱫᱚ RKR ᱠᱚ ᱯᱳᱠ ᱛᱟᱨᱟ ᱞᱮᱫᱮ ᱛᱟᱦᱮᱱᱟ᱾ ᱛᱚ ᱫᱮᱞᱟ ᱮᱱᱠᱷᱟᱱ ᱯᱩᱭᱞᱩ ᱚᱱᱟ ᱵᱷᱤᱰᱤᱭᱳ ᱜᱤᱧ ᱫᱮᱠᱷᱟᱣ ᱟᱵᱚᱱ ᱠᱟᱱᱟ, ᱚᱱᱟ ᱛᱟᱭᱚᱢ ᱱᱚᱣᱟ ᱡᱟᱦᱟᱸ ᱠᱚᱱᱴᱨᱳᱵᱷᱟᱨᱥᱤ ᱨᱮᱱᱟᱜ ᱯᱩᱨᱟᱹᱴᱟᱧ ᱮᱠᱥᱯᱞᱮᱱᱟ᱾ ᱵᱷᱤᱲᱩ ᱟᱠᱟᱫ ᱢᱮᱭᱟ, ᱩᱱᱤ ᱦᱚᱸᱧ ᱨᱳᱥᱴᱮᱭᱟ᱾ ᱢᱚᱛᱞᱚᱵ ᱮ ᱨᱳᱥᱴᱮᱭᱟ, ᱢᱮᱱᱠᱷᱟᱱ ᱨᱳᱥᱴ ᱫᱚ ᱟᱹᱣᱨᱤ ᱨᱳᱥᱴ ᱠᱚᱣᱟ᱾ ᱱᱩᱭᱮ ᱞᱟᱹᱭ ᱦᱚᱪᱚ ᱠᱮᱫᱟ ᱡᱟᱦᱟᱸᱭ ᱡᱟᱱᱟᱢ ᱟᱠᱟᱫ ᱢᱮᱭᱟ ᱩᱱᱤ ᱨᱳᱥᱴᱮᱭᱟᱭ, ᱠᱤᱱᱛᱩ ᱟᱹᱣᱨᱤ ᱨᱳᱥᱴ ᱠᱚᱣᱟᱭ᱾ ᱛᱚᱵᱮ ᱠᱷᱟᱱ ᱱᱚᱰᱮ ᱢᱟ ᱟᱢᱟᱜ ᱦᱤᱥᱟᱹᱵ ᱛᱮᱜᱤᱧ ᱞᱟᱹᱭᱟ, ᱟᱢ ᱟᱭᱳ ᱟᱨ ᱵᱮᱵᱤ ᱨᱮᱱᱰᱤ ᱟᱡ ᱟᱭᱳᱧ ᱢᱟᱨᱮᱭᱟ᱾ ᱛᱚᱵᱮ ᱞᱟᱹᱭ ᱠᱤᱫᱟᱹᱧ ᱢᱟᱱᱮᱧ ᱢᱟᱨᱟᱲᱚ ᱠᱮᱫᱮᱭᱟ᱾ ᱟᱫᱚ ᱟᱢᱟᱜ ᱦᱤᱥᱟᱹᱵ ᱛᱮ, ᱛᱚᱵᱮ ᱟᱢᱟᱜ ᱢᱚᱱᱮᱨᱮ ᱡᱤᱣᱤ ᱨᱮ ᱰᱮᱠᱮ ᱡᱚᱞᱚᱱᱮᱢ ᱵᱩᱡᱷᱟᱹᱣ ᱮᱫᱟ ᱛᱚ? ᱦᱮᱸ, ᱴᱷᱤᱠ ᱱᱚᱝᱠᱟ ᱜᱮ ᱞᱟᱹᱭ ᱠᱮᱜᱼᱟ ᱢᱟᱱᱮᱢ ᱠᱚᱨᱟᱣ ᱠᱮᱜᱼᱟ᱾ ᱡᱟᱦᱟᱸᱭ ᱵᱮᱠᱛᱤ ᱜᱮ ᱟᱡᱟᱜ ᱵᱤᱥᱚᱭ ᱛᱮᱢ ᱞᱟᱹᱭᱟ ᱩᱱᱤ ᱫᱚ ᱥᱟᱦᱟᱣ ᱫᱟᱲᱮᱭᱟᱜᱼᱟᱭ, ᱠᱤᱱᱛᱩ ᱯᱷᱮᱢᱤᱞᱤ, ᱜᱷᱟᱨᱚᱸᱡᱽ, ᱭᱳ ᱵᱟᱵᱟ, ᱵᱚᱭᱦᱟ ᱢᱤᱥᱨᱟ ᱦᱤᱥᱟᱹᱵ ᱛᱮ ᱡᱩᱫᱤ ᱛᱚ ᱱᱚᱣᱟ ᱠᱚ ᱤᱫᱤ ᱠᱟᱛᱮ ᱜᱮ ᱱᱤᱛ ᱧᱮᱞᱚᱜ ᱠᱟᱱᱟ ᱡᱟᱦᱟᱸ ᱫᱚ RKR ᱢᱤᱫ ᱨᱳᱥᱴ ᱵᱷᱤᱰᱤᱭᱳ ᱟᱹᱜᱩ ᱠᱮᱫᱟᱭ, ᱡᱟᱦᱟᱸ ᱨᱮᱫᱚ ST ᱦᱮᱨᱮᱞᱟᱜ ᱯᱷᱮᱢᱤᱞᱤ ᱠᱚᱦᱚᱸᱭ ᱨᱳᱥᱴ ᱟᱠᱟᱫ ᱠᱚᱣᱟᱭ᱾ ᱛᱚ ᱱᱚᱣᱟ ᱠᱚ ᱤᱫᱤ ᱠᱟᱛᱮ ᱜᱮ ᱱᱤᱛ ᱧᱮᱞᱚᱜ ᱠᱟᱱᱟ ᱢᱤᱫ ᱢᱟᱨᱟᱝ ᱠᱚᱱᱴᱨᱳᱵᱷᱟᱨᱥᱤ ᱠᱨᱤᱭᱮᱴ ᱟᱠᱟᱱᱟ, ᱡᱟᱦᱟᱸ ᱞᱮᱠᱟ ᱫᱚ ᱚᱱᱟ ᱵᱷᱤᱰᱤᱭᱳ ᱨᱮᱜᱮ ST ᱦᱮᱨᱮᱞ ᱮ ᱠᱚᱢᱮᱱᱴ ᱟᱠᱟᱫᱟ, ᱡᱟᱦᱟᱸ ᱫᱚ ᱵᱮᱰ ᱞᱮᱝᱜᱩᱭᱮᱡᱽ ᱢᱮᱱᱟᱜᱼᱟ, ᱡᱟᱦᱟᱸ ᱫᱟᱨᱟᱭ ᱛᱮ ᱤᱧ ᱚᱱᱟ ᱠᱚᱢᱮᱱᱴ ᱢᱟ ᱵᱟᱝ ᱤᱧ ᱯᱟᱲᱦᱟᱣ ᱫᱟᱲᱮᱭᱟᱵᱚᱱᱟ᱾ ᱛᱚ ᱵᱮᱥᱤᱠᱟᱞᱤ ST ᱦᱮᱨᱮᱞ ᱱᱚᱣᱟᱭ ᱢᱮᱱ ᱮᱫᱟᱭ ᱡᱮ ᱞᱚᱜᱚᱱ ᱥᱟᱺᱦᱤᱡ ᱜᱮ ᱟᱡ ᱢᱤᱫᱴᱟᱝ ᱨᱳᱥᱴ ᱵᱷᱤᱰᱤᱭᱳ ᱟᱹᱜᱩᱭ ᱞᱟᱹᱜᱤᱫ ᱮ, ᱰᱮᱰᱤᱠᱮᱴᱮᱰ ᱨᱳᱥᱴ ᱵᱷᱤᱰᱤᱭᱳ ᱦᱩᱭᱩᱜᱼᱟ RKR ᱤᱫᱤ ᱠᱟᱛᱮ᱾ ᱢᱮᱱᱠᱷᱟᱱ ᱚᱱᱟᱨᱮ RKR ᱱᱚᱣᱟ ᱦᱚᱸ ᱨᱤᱯᱞᱟᱭ ᱟᱠᱟᱫᱟᱭ ᱡᱮ ᱛᱤᱱ ᱵᱷᱳᱨ ᱟᱢ ᱚᱱᱟ ᱯᱟᱨᱴ ᱵᱟᱢ ᱴᱨᱤᱢᱟ ᱩᱱ ᱵᱷᱳᱨ ᱤᱧ ᱵᱷᱤᱰᱤᱭᱳ ᱟᱹᱜᱩ ᱞᱮᱠᱟ ᱨᱮᱜᱤᱧ ᱛᱟᱦᱮᱱᱟ᱾ ᱪᱮᱫ ᱦᱩᱭᱩᱜ ᱠᱟᱱᱟ ᱮᱱᱠᱷᱟᱱ ᱱᱤᱛ ᱫᱷᱟᱹᱵᱤᱡ ᱵᱟᱝ ᱢᱮᱱᱚᱜ ᱠᱟᱱᱟ, ᱢᱮᱱᱠᱷᱟᱱ ᱱᱚᱣᱟ ᱠᱚ ᱤᱫᱤ ᱠᱟᱛᱮ ᱜᱮ ᱟᱭᱢᱟ ᱜᱟᱱ ᱨᱳᱥᱴᱟᱨ ᱠᱚ ᱟᱠᱚ ᱨᱳᱥᱴ ᱵᱷᱤᱰᱤᱭᱳ ᱛᱮᱭᱟᱨ ᱞᱮᱠᱟ ᱨᱮᱜᱮ ᱢᱮᱱᱟᱜ ᱠᱚᱣᱟ, ᱡᱟᱦᱟᱸ ᱫᱚ RKR ᱵᱤᱨᱳᱫᱷ ᱛᱮ᱾ ᱟᱨ ᱱᱚᱣᱟ ᱠᱚ ᱤᱫᱤ ᱠᱟᱛᱮ ᱜᱮ ST ᱦᱮᱨᱮᱞ ᱟᱡᱟᱜ ᱠᱚᱢᱤᱭᱩᱱᱤᱴᱤ ᱨᱮᱦᱚᱸ ᱯᱳᱥᱴ ᱮᱫᱟᱭ ᱥᱮ ᱩᱱᱠᱩ ᱠᱚᱭ ᱯᱨᱚᱢᱳᱴ ᱦᱚᱸᱭ ᱯᱨᱚᱢᱳᱴ ᱛᱟᱨᱟᱭᱮᱫ ᱠᱚᱣᱟᱭ᱾ ᱢᱮᱱᱠᱷᱟᱱ ᱛᱤᱥ ᱦᱤᱡᱩᱜ ᱠᱟᱱᱟ ST ᱦᱮᱨᱮᱞᱟᱜ ᱵᱷᱤᱰᱤᱭᱳ, ᱱᱚᱣᱟ ᱢᱟ ᱵᱟᱝ ᱢᱮᱱᱚᱜ ᱠᱟᱱᱟ᱾ ᱦᱩᱭ ᱫᱟᱲᱮᱭᱟᱜᱼᱟ ᱱᱚᱣᱟ ᱠᱚ ᱤᱫᱤ ᱠᱟᱛᱮ ᱢᱤᱫ ᱢᱟᱨᱟᱝ ᱠᱚᱱᱴᱨᱳᱵᱷᱟᱨᱥᱤ ᱜᱮ ᱠᱨᱤᱭᱮᱴ ᱟᱠᱟᱱᱟ᱾ ᱛᱚ ᱯᱷᱟᱭᱱᱟᱞᱤ ᱪᱮᱫ ᱦᱩᱭᱩᱜᱼᱟ ᱚᱱᱟ ᱢᱟ ᱵᱟᱝ ᱤᱧ ᱢᱮᱱ ᱫᱟᱲᱮᱭᱟᱵᱚᱱᱟ᱾ ᱛᱚ ᱞᱮᱱᱠᱷᱟᱱ RKR ᱪᱮᱫ ᱮ ᱢᱮᱱ ᱮᱫᱟᱭ ᱚᱱᱟ ᱵᱷᱤᱰᱤᱭᱳ ᱨᱮᱱᱟᱜ ᱜᱮ ᱢᱤᱫᱴᱟᱝ ᱦᱩᱰᱤᱧ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ ᱯᱩᱭᱥᱟᱹ ᱞᱟᱹᱜᱤᱫ ᱦᱚᱲ ᱡᱚᱛᱚᱣᱟᱜ ᱠᱚ ᱪᱤᱠᱟᱹ ᱫᱟᱲᱮᱭᱟᱜ ᱠᱟᱱᱟ, ᱡᱤᱣᱤ ᱦᱚᱸᱠᱚ ᱟᱞᱟᱭ᱾ ᱴᱟᱠᱟ, ᱴᱟᱠᱟ ᱛᱮᱫᱚ ᱟᱡ ᱮ ᱠᱤᱨᱤᱧ ᱟᱹᱠᱷᱨᱤᱧᱚᱜ ᱠᱟᱱᱟ᱾ ᱡᱩᱫᱤ ᱟᱭᱳᱭ ᱛᱟᱦᱮᱸ ᱠᱚᱜᱼᱟ, ᱛᱟᱦᱚᱞᱮ ᱛᱤᱱᱟᱹᱜ ᱴᱷᱮᱡ ᱠᱤᱨᱤᱧ ᱠᱚᱜᱼᱟ, ᱛᱤᱱᱟᱹᱜ ᱴᱷᱮᱡ ᱟᱹᱠᱷᱨᱤᱧ ᱠᱚᱜᱼᱟ, ᱱᱩᱭ ᱴᱷᱮᱡ ᱢᱤᱫ ᱧᱤᱫᱟᱹ, ᱦᱟᱹᱱᱤ ᱴᱷᱮᱡ ᱢᱤᱫ ᱧᱤᱫᱟᱹ, ᱫᱤᱱᱟᱹᱢᱮ ᱯᱮᱞᱟᱣ ᱦᱚᱪᱚ ᱠᱚᱣᱟ, ᱜᱮᱨᱮᱱᱴᱤᱧ ᱞᱟᱹᱭᱮᱫ ᱠᱟᱱᱟ᱾ ᱜᱤᱫᱽᱨᱟᱹ ᱥᱚᱸᱜᱮ ᱤᱡᱽᱡᱚᱛᱮ ᱠᱷᱮᱞᱳᱰ ᱠᱮᱫᱟ, ᱚᱱᱟ ᱦᱚᱸ ᱥᱟᱯᱳᱨᱴ ᱟᱭ ᱯᱮ᱾ ᱩᱱᱤ ᱨᱮᱱ ᱡᱟᱦᱟᱸ ᱨᱤᱥᱛᱮᱫᱟᱨ, ᱩᱱᱤᱭᱟᱜ ᱚᱱᱟ ᱦᱚᱸᱭ ᱠᱷᱟᱨᱟᱯ ᱠᱮᱫ ᱛᱟᱭᱟ, ᱡᱟᱦᱟᱸ ᱛᱤᱥ ᱟᱜᱟᱢ ᱱᱟᱜᱟᱢ ᱨᱮᱭᱟᱜ ᱚᱱᱟ ᱦᱚᱸᱭ ᱠᱷᱟᱨᱟᱯ ᱠᱮᱫ ᱛᱟᱭᱟ, ᱚᱱᱟ ᱦᱚᱸ ᱥᱟᱯᱳᱨᱴ ᱟᱭ ᱯᱮᱭᱟ᱾ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱚᱯᱤᱱᱤᱭᱚᱱ, ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱟᱨ ᱦᱮᱸ, ᱡᱟᱦᱟᱸᱭ ᱠᱚ Santali YouTube community and other social media platform ᱨᱮᱱᱟᱜ ᱱᱤᱭᱩᱡᱽ ᱮᱱᱰ ᱟᱯᱰᱮᱴ ᱡᱚᱛᱚ ᱠᱷᱚᱱᱟᱜ ᱞᱟᱦᱟ ᱨᱮ ᱵᱟᱲᱟᱭ ᱥᱟᱱᱟᱭᱮᱫ ᱵᱚᱱᱟ, ᱛᱚ ᱞᱚᱜᱚᱱ ᱥᱟᱺᱦᱤᱡ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾